ᱛᱩᱯᱩᱱᱟᱹᱭ, ᱫᱤᱣᱲᱤ, ᱫᱟᱨᱦᱟ ᱜᱷᱟᱴ ᱡᱟᱦᱟᱱᱟᱜ, ᱚᱱᱟ ᱢᱤᱱᱤᱢᱟᱢ ᱟᱹᱵᱤᱱ ᱢᱟ ᱱᱚᱜᱼᱚᱭ ᱠᱚᱲᱟ ᱠᱷᱚᱱᱟᱜ ᱯᱩᱨᱩᱫᱷᱩᱞ ᱥᱮᱫ ᱵᱤᱱ ᱥᱮᱴᱮᱨ ᱟᱠᱟᱱᱟ, ᱛᱚ ᱢᱤᱱᱤᱢᱟᱢ ᱱᱚᱣᱟ ᱛᱤᱱᱟᱹᱜ ᱥᱟᱞ ᱜᱟᱱ ᱦᱩᱭᱩᱜ ᱠᱟᱱᱟ ᱱᱚᱣᱟ ᱜᱷᱟᱴ? ᱚᱱᱟ ᱦᱩᱭᱩᱜ ᱠᱟᱱᱟ, ᱱᱚᱣᱟ ᱫᱚ ᱟᱞᱮ ᱫᱚ ᱦᱟᱱᱮ ᱵᱟᱛᱷᱨᱩᱢ ᱥᱮᱫ ᱨᱮᱭᱟᱜ ᱠᱟᱛᱷᱟ ᱠᱟᱱᱟ᱾ ᱵᱟᱛᱷᱨᱩᱢ ᱠᱷᱚᱱ, ᱚᱱᱟ ᱢᱟᱲᱟᱝ ᱠᱷᱚᱱ ᱦᱚᱸ ᱟᱞᱮ ᱱᱚᱣᱟ ᱚᱵᱷᱤᱡᱟᱱ ᱞᱮ ᱪᱟᱹᱞᱩ ᱞᱮᱫ ᱜᱮᱭᱟ᱾ ᱡᱚᱱᱟ ᱜᱮ ᱡᱮ ᱟᱹᱞᱤᱧ ᱫᱚ ᱥᱤᱸᱫᱩᱨ ᱢᱩᱸᱰᱩ ᱞᱤᱧ ᱫᱚᱦᱚᱭᱟ, ᱫᱤᱣᱲᱤ ᱜᱷᱟᱴ ᱫᱚᱞᱤᱧ ᱛᱟᱞᱟᱠᱟ᱾ ᱱᱚᱣᱟ ᱦᱚᱸ ᱟᱞᱮ ᱠᱚ ᱛᱤᱱᱟᱹᱜ ᱜᱟᱱ ᱵᱚᱭᱦᱟ ᱢᱮᱥᱟ ᱠᱟᱛᱮ ᱱᱚᱣᱟ ᱦᱚᱸᱞᱮ ᱵᱤᱨᱳᱫᱷ ᱠᱮᱜᱼᱟ᱾ ᱡᱮ ᱵᱷᱟᱹᱭ ᱞᱤᱧ ᱢᱮᱛᱟᱭ ᱠᱤᱱ ᱠᱟᱱᱟ, ᱟᱹᱵᱤᱱ ᱡᱩᱫᱤ ᱱᱚᱣᱟ ᱵᱤᱱ ᱫᱚᱦᱚᱭᱟ, ᱜᱟᱰᱟ ᱢᱟ ᱤᱱᱟᱹ ᱠᱟᱱ ᱜᱮ ᱫᱚ᱾ ᱫᱩᱯᱲᱩᱵ ᱞᱮ ᱫᱚᱦᱚ ᱠᱮᱜᱼᱟ, ᱚᱱᱟ ᱫᱚ ᱜᱷᱟᱴ ᱨᱮᱜᱮ ᱞᱮ ᱫᱚᱦᱚ ᱠᱮᱜᱼᱟ᱾ ᱱᱚᱣᱟ ᱫᱤᱣᱲᱤ ᱫᱤᱣᱲᱤ ᱛᱩᱯᱩᱱᱟᱹ ᱜᱷᱟᱴ ᱵᱩᱴᱟᱹ ᱨᱮᱜᱮ ᱞᱮ ᱫᱚᱦᱚ ᱠᱮᱜᱼᱟ᱾ ᱫᱚᱦᱚ ᱯᱚᱨᱮ ᱟᱞᱮ ᱚᱱᱟ ᱫᱚᱞᱮ ᱥᱤᱥᱟᱹᱨ ᱠᱮᱜᱼᱟ ᱡᱮ ᱵᱟᱝᱟ, ᱱᱚᱣᱟ ᱥᱚᱝᱜᱚᱴᱷᱚᱱ ᱫᱚ ᱦᱟᱸᱰᱮ ᱱᱟᱰᱮ ᱫᱚ ᱵᱟᱵᱚ ᱡᱚᱵᱮᱭᱟ, ᱱᱚᱣᱟ ᱢᱤᱫ ᱴᱷᱟᱶ ᱨᱮᱜᱮ ᱵᱚᱱ ᱡᱚᱵᱮᱭᱟ᱾ ᱚᱱᱟ ᱫᱚ ᱚᱱᱟ ᱞᱮ ᱥᱟᱨ ᱠᱮᱜᱼᱟ, ᱚᱱᱟ ᱪᱟᱸᱫᱚ ᱦᱚᱯᱚᱱ ᱥᱩᱨᱮᱥ ᱦᱚᱸ ᱦᱮᱡ ᱞᱮᱱᱟ᱾ ᱚᱱᱟ ᱯᱚᱨᱮ ᱚᱱᱟ ᱫᱚ ᱟᱠᱚ ᱫᱚ ᱜᱟᱰᱟ ᱦᱟᱱᱟ ᱯᱟᱦᱴᱟ ᱫᱚ ᱦᱟᱱᱟ ᱯᱟᱦᱴᱟ ᱨᱮᱱ, ᱜᱟᱰᱟ ᱱᱚᱣᱟ ᱯᱟᱦᱴᱟ ᱫᱚ ᱱᱩᱭ ᱛᱟᱵᱚᱱ ᱱᱟᱦᱟᱜ ᱡᱮ ᱨᱟᱹᱜᱷᱩ ᱴᱩᱰᱩ, ᱦᱟᱱᱟ ᱯᱟᱦᱴᱟ ᱫᱚ ᱦᱩᱭᱩᱜ ᱠᱟᱱᱟ ᱥᱩᱨᱮᱥ ᱴᱩᱰᱩ᱾ ᱚᱱᱠᱟ ᱞᱮᱠᱟᱛᱮ ᱚᱱᱟ ᱥᱟᱨ ᱠᱟᱛᱮ ᱱᱤᱛ ᱦᱚᱸ ᱠᱟᱜᱚᱡᱽ ᱯᱚᱛᱨᱚ ᱟᱵᱚ ᱥᱩᱨ ᱨᱮ, ᱟᱹᱞᱤᱧ ᱥᱩᱨ ᱨᱮ, ᱡᱩᱡᱷᱟᱹᱨ ᱥᱩᱨ ᱨᱮ ᱢᱮᱱᱟᱜ ᱜᱮᱭᱟ ᱚᱱᱟ ᱠᱟᱜᱚᱡᱽ᱾ ᱦᱩᱭᱩᱜ ᱠᱟᱱᱟ ᱵᱚᱨᱛᱚᱢᱟᱱ ᱩᱱᱠᱩ ᱢᱟ ᱠᱷᱨᱤᱥᱴᱟᱱ ᱛᱮᱠᱚ ᱪᱟᱞᱟᱣ ᱮᱱᱟ, ᱛᱟᱨᱯᱚᱨ ᱢᱟ ᱦᱮᱡ ᱮᱱᱟ᱾ ᱥᱮᱸᱜᱮᱞ ᱡᱟᱦᱟᱸ ᱥᱮᱫ ᱩᱱᱤ ᱫᱚ ᱠᱷᱨᱤᱥᱴᱟᱱ ᱠᱟᱱᱟ ᱩᱱᱤ ᱫᱚ᱾ ᱛᱚ ᱱᱚᱜᱼᱚᱭ ᱥᱳᱥᱟᱞ ᱢᱤᱰᱤᱭᱟ ᱨᱮᱱᱟᱜ ᱵᱷᱟᱭᱨᱟᱞᱚᱜ ᱠᱟᱱᱟ ᱡᱮ ᱵᱟᱝᱟ ᱩᱱᱠᱩ ᱫᱤᱱ ᱠᱚ ᱡᱚᱦᱟᱨ, ᱥᱟᱹᱜᱟᱹᱭ ᱥᱟᱱᱛᱟᱲᱤ ᱢᱤᱰᱤᱭᱟ ᱨᱮ ᱟᱯᱮ ᱠᱚ ᱡᱚᱛᱚ ᱦᱚᱲᱤᱧ ᱥᱟᱹᱜᱩᱱ ᱫᱟᱨᱟᱢᱮᱫ ᱯᱮ᱾ ᱛᱚ ᱛᱮᱦᱮᱧ ᱱᱟᱦᱟᱜ ᱱᱚᱣᱟ ᱵᱟᱥᱯᱟᱲ ᱟᱹᱛᱩ ᱴᱚᱴᱷᱟ ᱨᱮ 10 ᱜᱚᱴᱟᱝ ᱢᱟᱹᱡᱷᱤ ᱵᱟᱵᱟ ᱦᱮᱡ ᱠᱟᱛᱮ ᱢᱤᱫᱴᱟᱝ ᱫᱩᱯᱲᱩᱵ ᱛᱟᱦᱮᱸ ᱠᱟᱱᱟ᱾ ᱛᱚ ᱱᱚᱣᱟ ᱫᱩᱯᱲᱩᱵ ᱫᱚ ᱱᱚᱣᱟ ᱠᱟᱱ ᱛᱟᱦᱮᱸ ᱠᱟᱱᱟ ᱡᱮ ᱱᱚᱣᱟ ᱵᱟᱥᱯᱟᱲ ᱟᱹᱛᱩ ᱨᱮᱱᱟᱜ ᱡᱟᱦᱟᱸᱭ ᱵᱟᱨᱭᱟ ᱯᱨᱚᱡᱟ ᱱᱟᱦᱟᱜ ᱥᱮᱸᱜᱮᱞ ᱥᱚᱝᱜᱚᱴᱷᱚᱱ ᱨᱮᱠᱤᱱ ᱢᱮᱥᱟ ᱟᱠᱟᱱ, ᱩᱱᱠᱤᱱ ᱱᱚᱣᱟ ᱟᱵᱚᱣᱟᱜ ᱥᱚᱨᱮᱥ ᱠᱷᱮᱨᱣᱟᱲ ᱠᱚᱣᱟᱜ ᱡᱟᱦᱟᱸ ᱛᱤᱱᱟᱹᱜ ᱢᱟᱹᱡᱷᱤ ᱢᱚᱦᱚᱞ ᱠᱚᱣᱟᱜ ᱯᱚᱱᱛᱷᱟ ᱡᱟᱦᱟᱸ ᱢᱮᱱᱟᱜᱼᱟ, ᱚᱱᱟ ᱨᱮᱠᱚ ᱟᱹᱜᱩ ᱠᱟᱛᱮᱫ ᱩᱱᱠᱤᱱ ᱱᱚᱣᱟ ᱨᱮᱠᱚ ᱥᱮᱞᱮᱫ ᱠᱮᱠᱤᱱᱟ ᱢᱮᱱᱛᱮ ᱠᱚ ᱟᱥᱟ ᱞᱮᱫ ᱛᱟᱦᱮᱸᱫ᱾ ᱛᱚ ᱱᱚᱰᱮ ᱠᱩᱸᱣᱟᱨ ᱴᱩᱰᱩ ᱦᱚᱸ ᱱᱚᱣᱟ ᱯᱟᱹᱴᱭᱟᱹ ᱪᱮᱛᱟᱱ ᱨᱮ ᱦᱮᱡ ᱠᱟᱛᱮ ᱠᱤᱱ ᱫᱩᱲᱩᱵ ᱞᱮᱱ ᱛᱟᱦᱮᱸᱫ᱾ ᱟᱫᱚ ᱱᱚᱰᱮ ᱩᱱᱠᱤᱱ ᱪᱮᱫ ᱛᱟᱹᱠᱤᱱ ᱢᱤᱫᱴᱟᱝ ᱯᱷᱳᱱ ᱦᱮᱡ ᱮᱱᱛᱮ ᱩᱱᱠᱤᱱ ᱠᱤᱱ ᱢᱮᱱ ᱦᱚᱴᱚ ᱠᱟᱫᱟ ᱡᱮ ᱤᱧ ᱚᱲᱟᱜ ᱤᱧ ᱪᱟᱞᱟᱜ ᱠᱟᱱᱟ, ᱫᱚᱦᱲᱟᱧ ᱨᱩᱣᱟᱹᱲᱟ᱾ ᱛᱚ ᱟᱨ ᱱᱤᱛᱚᱜ ᱢᱟ ᱵᱟᱹᱠᱤᱱ ᱦᱮᱡ ᱥᱮᱴᱮᱨ ᱞᱮᱱᱟ ᱱᱚᱰᱮ᱾ ᱱᱩᱱᱟᱹᱜ ᱦᱟᱹᱨᱤᱡ 10 ᱜᱚᱴᱟᱝ ᱢᱟᱹᱡᱷᱤ ᱵᱟᱵᱟ ᱟᱹᱠᱤᱱ ᱛᱟᱺᱜᱤ ᱨᱮᱠᱚ ᱛᱟᱦᱮᱸ ᱠᱟᱱᱟ ᱚᱱᱟ ᱯᱟᱹᱴᱭᱟᱹ ᱨᱮ᱾ ᱱᱤᱛᱚᱜ ᱠᱚᱦᱚᱸ ᱩᱱᱠᱩ ᱢᱟᱹᱡᱷᱤ ᱵᱟᱵᱟ ᱠᱚ ᱫᱩᱲᱩᱵ ᱟᱠᱟᱱᱟ᱾ ᱛᱚ ᱟᱵᱚ ᱥᱟᱶ ᱨᱮ ᱢᱤᱫᱴᱟᱝ ᱱᱚᱝᱠᱟᱱ ᱜᱟᱹᱠᱷᱩᱲ᱾ ᱤᱧᱟᱹᱜ ᱧᱩᱛᱩᱢ ᱫᱚ ᱠᱟᱹᱱᱦᱟᱹᱭ ᱥᱚᱨᱮᱱ, ᱟᱹᱛᱩ ᱵᱟᱜᱷᱚᱢᱩᱸᱰᱟᱹ᱾ ᱛᱚ ᱛᱮᱦᱮᱧ ᱱᱚᱣᱟ ᱵᱟᱥᱯᱟᱲ ᱴᱚᱴᱷᱟ ᱨᱮ ᱛᱮᱦᱮᱧ ᱱᱩᱭ ᱵᱟᱥᱯᱟᱲ ᱟᱹᱛᱩ ᱨᱤᱱᱤᱡ ᱢᱟᱹᱡᱷᱤ ᱵᱟᱵᱟ ᱡᱮ ᱚᱠᱟ ᱱᱟᱹᱢᱤ ᱛᱮ ᱛᱮᱦᱮᱧ ᱱᱚᱣᱟ ᱴᱷᱟᱶ ᱛᱮ ᱦᱚᱦᱟᱫ ᱵᱤᱱ ᱛᱟᱦᱮᱱ, ᱡᱮ ᱱᱩᱠᱩ ᱥᱳᱥᱟᱞ ᱢᱤᱰᱤᱭᱟ ᱢᱟᱫᱽᱫᱷᱚᱢ ᱛᱮ ᱫᱤᱥᱚᱢ ᱦᱚᱲ ᱠᱚ ᱥᱟᱢᱟᱝ ᱨᱮ ᱠᱟᱹᱴᱤᱡ ᱞᱟᱹᱭ ᱧᱚᱜ ᱵᱤᱱ᱾ ᱱᱚᱣᱟ ᱫᱚ ᱢᱟᱹᱡᱷᱤ ᱠᱚ ᱢᱤᱫᱴᱟᱝ ᱯᱩᱲᱥᱤ ᱢᱟᱹᱡᱷᱤ ᱵᱟᱪᱷᱟᱣ ᱞᱟᱹᱜᱤᱫ ᱛᱮ ᱦᱚᱦᱚᱣᱟᱫ ᱞᱮ ᱛᱟᱦᱮᱸᱫ᱾ ᱛᱚ ᱱᱚᱰᱮ ᱛᱤᱱᱟᱹᱝ ᱜᱚᱴᱟᱝ ᱢᱟᱹᱡᱷᱤ ᱵᱟᱵᱟ ᱠᱚᱭ ᱦᱚᱦᱚᱣᱟᱫ ᱯᱮ ᱛᱟᱦᱮᱸᱫ ᱱᱚᱰᱮ ᱵᱟᱥᱯᱟᱲ ᱢᱟᱹᱡᱷᱤ ᱵᱟᱵᱟ ᱫᱚ? ᱟᱫᱚ ᱚᱱᱠᱟᱛᱮ ᱟᱞᱮ ᱢᱟᱹᱡᱷᱤ ᱵᱟᱵᱟ ᱫᱚ ᱡᱟᱦᱟᱸ ᱜᱮ ᱛᱤᱱᱟᱹᱜ ᱦᱚᱦᱚᱣᱟᱫ ᱞᱮᱭᱟ, ᱛᱚᱵᱮ ᱛᱮᱦᱮᱧ ᱫᱚ ᱟᱞᱮ ᱫᱚ 11ᱴᱤ ᱢᱟᱹᱡᱷᱤ ᱵᱟᱵᱟ ᱞᱮ ᱥᱮᱴᱮᱨ ᱟᱠᱟᱱᱟ᱾ ᱛᱚ ᱱᱚᱣᱟ ᱯᱩᱲᱥᱤ ᱢᱟᱹᱡᱷᱤ ᱵᱟᱵᱟ ᱵᱟᱪᱷᱟᱣ ᱨᱮ ᱛᱚ ᱚᱠᱟᱨᱮᱱ ᱚᱠᱟᱨᱮᱱ ᱢᱟᱹᱡᱷᱤ ᱵᱟᱵᱟ ᱠᱚᱯᱮ ᱵᱟᱪᱷᱟᱣ ᱠᱮᱫ ᱠᱚᱣᱟ, ᱡᱮ ᱱᱚᱣᱟ ᱢᱤᱰᱤᱭᱟ ᱢᱟᱫᱽᱫᱷᱚᱢ ᱨᱮ ᱞᱟᱹᱭ ᱧᱚᱜ ᱵᱤᱱ ᱡᱮ ᱫᱤᱥᱚᱢ ᱦᱚᱲ ᱠᱚᱠᱚ ᱧᱮᱞ ᱫᱟᱲᱮᱭᱟᱜᱼᱟ ᱡᱮ ᱵᱟᱝᱟ ᱱᱚᱣᱟ ᱱᱚᱣᱟ ᱴᱚᱴᱷᱟ ᱨᱮᱱ ᱢᱟᱹᱡᱷᱤ ᱵᱟᱵᱟ ᱠᱚ ᱵᱟᱪᱷᱟᱣ ᱠᱮᱫ ᱠᱚᱣᱟ ᱢᱮᱱᱛᱮ ᱯᱩᱲᱥᱤ ᱢᱟᱹᱡᱷᱤ? ᱟᱨ ᱛᱮᱦᱮᱧ ᱫᱚ ᱱᱚᱣᱟ ᱴᱚᱴᱷᱟ ᱨᱮᱱ ᱫᱚ ᱯᱮᱭᱟ ᱯᱩᱲᱥᱤ ᱢᱟᱹᱡᱷᱤ ᱞᱮ ᱵᱟᱪᱷᱟᱣ ᱧᱟᱢ ᱠᱮᱫ ᱠᱚᱣᱟ᱾ ᱛᱚ ᱩᱱᱠᱩ ᱢᱟᱹᱡᱷᱤ ᱵᱟᱵᱟᱣᱟᱜ ᱟᱹᱛᱩ ᱫᱤᱥᱚᱢ ᱠᱚᱨᱮ ᱞᱟᱹᱭ ᱧᱚᱜ ᱵᱤᱱ ᱠᱟᱹᱴᱤᱡ, ᱩᱱᱠᱩ ᱚᱠᱟ ᱚᱠᱟ ᱨᱮᱱ ᱢᱟᱹᱡᱷᱤ ᱵᱟᱵᱟ ᱠᱟᱱᱟ ᱠᱚ? ᱩᱱᱠᱩ ᱫᱚ ᱢᱤᱫᱴᱟᱝ ᱫᱚ ᱠᱟᱫᱚ ᱵᱚᱥᱚᱱᱛᱚ ᱨᱤᱱᱤᱡ ᱢᱟᱹᱡᱷᱤ ᱵᱟᱵᱟ ᱠᱟᱱᱟᱭ 1 ᱱᱚᱢᱵᱚᱨ ᱨᱮ, ᱟᱨ 2 ᱱᱚᱢᱵᱚᱨ ᱨᱮᱫᱚ ᱥᱮᱨᱢᱟᱲᱤᱭᱟ ᱢᱟᱹᱡᱷᱤ᱾ ᱟᱨ 3 ᱱᱚᱢᱵᱚᱨ ᱫᱚ ᱚᱠᱟ ᱨᱤᱱᱤᱡ ᱢᱟᱹᱡᱷᱤ ᱵᱟᱵᱟ? 3 ᱱᱚᱢᱵᱚᱨ ᱫᱚ ᱢᱚᱦᱩᱞ ᱰᱚᱸᱜᱟ ᱨᱤᱱᱤᱡ ᱢᱟᱹᱡᱷᱤ ᱵᱟᱵᱟ ᱢᱤᱫᱴᱮᱱ ᱵᱟᱪᱷᱟᱣ ᱠᱮᱫ ᱠᱚᱣᱟ, ᱯᱮᱭᱟ ᱞᱮ ᱵᱟᱪᱷᱟᱣ ᱠᱮᱫ ᱠᱚᱣᱟ᱾ ᱛᱚ ᱱᱚᱰᱮ ᱢᱤᱫᱴᱟᱝ ᱠᱟᱛᱷᱟ ᱨᱟᱠᱟᱵ ᱠᱟᱱᱟ ᱡᱮ ᱛᱮᱦᱮᱧ ᱱᱚᱣᱟ ᱴᱚᱴᱷᱟ ᱨᱮ ᱯᱮ ᱦᱮᱡ ᱞᱮᱱᱟ, ᱵᱟᱥᱯᱟᱲ ᱟᱹᱛᱩ ᱴᱚᱴᱷᱟ ᱨᱮ ᱯᱮ ᱦᱮᱡ ᱞᱮᱱᱟ, ᱡᱮ 11ᱴᱤ ᱢᱟᱹᱡᱷᱤ ᱵᱟᱵᱟ ᱯᱮ ᱥᱮᱴᱮᱨ ᱞᱮᱱᱟ᱾ ᱛᱚ ᱱᱚᱰᱮ ᱫᱩᱯᱲᱩᱵ ᱨᱮ ᱢᱤᱫᱴᱟᱝ ᱠᱟᱛᱷᱟ ᱟᱸᱡᱚᱢᱚᱜ ᱠᱟᱱ ᱛᱟᱦᱮᱸᱫ ᱡᱮ ᱡᱟᱦᱟᱸᱭ ᱱᱚᱣᱟ ᱢᱟᱹᱡᱷᱤ ᱢᱚᱦᱚᱞ ᱥᱚᱝᱜᱚᱴᱷᱚᱱ ᱠᱷᱚᱡᱟᱜ ᱢᱟᱱᱮ ᱥᱮᱸᱜᱮᱞ ᱥᱚᱝᱜᱚᱴᱷᱚᱱ ᱵᱟᱨᱭᱟ ᱯᱚᱨᱡᱟ ᱠᱤᱱ ᱪᱟᱞᱟᱣ ᱟᱠᱟᱱ, ᱛᱚ ᱩᱱᱠᱤᱱ ᱛᱮᱦᱮᱧ ᱱᱚᱰᱮ ᱯᱮ ᱥᱚᱞᱦᱮ ᱢᱮᱥᱟ ᱠᱤᱱᱟ ᱢᱮᱱᱛᱮ ᱟᱹᱰᱤ ᱯᱮ ᱟᱥᱟ ᱞᱮᱫ ᱛᱟᱦᱮᱸᱫ, ᱛᱚ ᱩᱱᱠᱤᱱᱟᱜ ᱠᱟᱹᱢᱤ ᱦᱚᱨᱟ ᱟᱨ ᱩᱱᱠᱤᱱᱟᱜ ᱜᱟᱞᱚᱪ ᱛᱤᱱᱟᱹᱜ ᱦᱟᱹᱨᱤᱡ ᱪᱟᱞᱟᱣ ᱮᱱᱟ? ᱟᱞᱮ ᱞᱮ ᱟᱥᱟ ᱞᱮᱜᱼᱟ ᱩᱱᱠᱤᱱ ᱟᱹᱠᱤᱱ ᱢᱟᱹᱱ ᱢᱟᱹᱱ ᱛᱮᱜᱮ ᱠᱤᱱ ᱥᱟᱦᱟ ᱞᱮᱱᱟ, ᱟᱨ ᱱᱩᱠᱤᱱ ᱫᱚ ᱟᱹᱛᱩ ᱨᱮᱱ ᱦᱚᱲ ᱦᱚᱸ ᱵᱟᱠᱚ ᱵᱟᱨᱚᱱ ᱟᱠᱟᱫ ᱠᱤᱱᱟ, ᱪᱮ ᱵᱟᱠᱚ ᱱᱤᱢ ᱰᱷᱟᱹᱨᱣᱟᱹ ᱟᱠᱟᱫ ᱠᱤᱱᱟ᱾ ᱩᱱᱠᱤᱱ ᱟᱹᱠᱤᱱ ᱢᱟᱹᱱ ᱢᱟᱹᱱ ᱛᱮᱜᱮ ᱠᱤᱱ ᱥᱟᱦᱟ ᱞᱮᱱᱟ᱾ ᱩᱱᱠᱤᱱ ᱟᱹᱠᱤᱱᱟᱜ ᱵᱷᱟᱹᱞᱟᱹᱭ ᱞᱟᱹᱜᱤᱫ ᱛᱮ, ᱢᱮᱥᱟ ᱠᱤᱱ ᱞᱟᱹᱜᱤᱫ ᱛᱮ ᱟᱞᱮ ᱥᱟᱞᱟᱜ ᱛᱩᱞᱩᱡ ᱨᱮ ᱫᱚᱦᱚ ᱞᱟᱹᱜᱤᱫ ᱞᱮ ᱪᱮᱥᱴᱟ ᱞᱮᱜᱼᱟ᱾ ᱤᱠᱷᱟᱹᱱ ᱵᱮᱨᱮᱫ ᱵᱟᱹᱜᱤ ᱠᱟᱛᱮ ᱠᱤᱱ ᱩᱴᱷᱟᱹᱣ ᱮᱱᱟ᱾ ᱟᱫᱚ ᱚᱱᱟᱜᱮ ᱠᱟᱛᱷᱟ ᱵᱟᱞᱮ ᱥᱟᱞᱟ ᱜᱚᱴᱟ ᱫᱟᱲᱮᱭᱟᱫᱟ᱾ ᱟᱞᱮ ᱫᱚ ᱱᱚᱣᱟ ᱠᱤᱱ ᱱᱟᱯᱟᱭ ᱞᱟᱹᱜᱤᱫ ᱜᱮ ᱦᱩᱱᱟᱹᱝ ᱞᱮ ᱦᱮᱡ ᱞᱮᱱ ᱛᱟᱦᱮᱸᱫ᱾ ᱛᱚ ᱱᱚᱰᱮ ᱦᱚᱸ ᱟᱨᱚ ᱢᱤᱫᱴᱟᱝ ᱠᱟᱛᱷᱟ ᱟᱸᱡᱚᱢᱚᱜ ᱠᱟᱱᱟ ᱡᱮ ᱟᱯᱮ ᱢᱟ ᱱᱚᱰᱮ ᱩᱱᱠᱤᱱ ᱯᱮ ᱢᱮᱥᱟ ᱠᱤᱱᱟ ᱢᱮᱱᱛᱮ ᱯᱮ ᱟᱥᱟ ᱞᱟᱜᱼᱟ, ᱩᱱᱠᱤᱱ ᱢᱟ ᱵᱟᱭ ᱢᱮᱥᱟᱜ ᱠᱟᱱ ᱜᱮᱭᱟ᱾ ᱛᱚ ᱚᱸᱰᱮ ᱢᱤᱫᱴᱟᱝ ᱠᱟᱛᱷᱟ ᱟᱸᱡᱚᱢᱚᱜ ᱠᱟᱱᱟ ᱡᱮ ᱫᱤᱣᱲᱤ ᱛᱩᱯᱩᱱᱟᱹᱭ ᱜᱷᱟᱴ ᱢᱟ ᱟᱯᱮ ᱛᱩᱞᱩᱡ ᱠᱚᱜᱮ ᱯᱮ ᱨᱚᱯᱷᱟ ᱫᱚᱯᱷᱟ ᱠᱟᱛᱮ ᱯᱮ ᱫᱚᱦᱚ ᱞᱟᱜᱼᱟ, ᱚᱱᱟ ᱛᱩᱯᱩᱱᱟᱹᱭ ᱜᱷᱟᱴ ᱢᱟ, ᱡᱮ ᱚᱱᱟ ᱛᱩᱯᱩᱱᱟᱹᱭ ᱜᱷᱟᱴ ᱨᱮ ᱱᱩᱠᱩ ᱥᱮᱸᱜᱮᱞ ᱥᱚᱝᱜᱚᱴᱷᱚᱱ ᱡᱟᱦᱟᱱᱟᱜ ᱵᱮᱨᱮᱞ ᱫᱟᱜ ᱛᱮ ᱵᱷᱟᱸᱰᱟᱱ ᱠᱟᱹᱢᱤ ᱦᱚᱨᱟ ᱠᱚ ᱯᱟᱨᱚᱢ, ᱚᱱᱟ ᱞᱮᱠᱟᱱ ᱡᱟᱝ ᱵᱟᱦᱟ ᱥᱟᱵ ᱠᱟᱛᱮ ᱡᱩᱫᱤ ᱫᱤᱣᱲᱤ ᱛᱩᱯᱩᱱᱟᱹᱭ ᱜᱷᱟᱴ ᱛᱮᱠᱚ ᱤᱫᱤᱭᱟ, ᱛᱚ ᱚᱸᱰᱮ ᱛᱤᱱᱟᱹᱜ ᱩᱱᱠᱩ ᱯᱮ ᱡᱚᱵᱮ ᱦᱚᱪᱚ ᱟᱠᱚᱣᱟ ᱪᱮ ᱵᱟᱯᱮ ᱡᱚᱵᱮ ᱦᱚᱪᱚ ᱟᱠᱚᱣᱟ? ᱡᱮᱦᱮᱛᱩ ᱚᱱᱟ ᱫᱚ ᱟᱯᱮ ᱯᱮ ᱨᱚᱯᱷᱟ ᱫᱚᱯᱷᱟ ᱫᱚᱦᱚ ᱞᱟᱜᱼᱟ ᱚᱱᱟ ᱫᱤᱲᱤ ᱛᱩᱯᱩᱱᱟᱹᱭ ᱜᱷᱟᱴ᱾ ᱱᱚᱣᱟ ᱢᱟ ᱟᱞᱮ ᱢᱟᱹᱡᱷᱤ ᱠᱚᱜᱮ ᱱᱚᱣᱟ ᱫᱤᱣᱲᱤ ᱜᱷᱟᱴ ᱢᱟᱞᱮ ᱵᱮᱱᱟᱣ ᱟᱠᱟᱜᱼᱟ, ᱥᱮᱸᱜᱮᱞ ᱢᱟ ᱵᱟᱭ ᱵᱮᱱᱟᱣ ᱟᱠᱟᱜᱼᱟ, ᱪᱮ ᱟᱨ ᱢᱚᱦᱚᱞ ᱦᱚᱸ ᱵᱟᱭ ᱵᱮᱱᱟᱣ ᱟᱠᱟᱜᱼᱟ᱾ ᱟᱠᱚ ᱥᱮᱸᱜᱮᱞ ᱠᱚ, ᱢᱚᱦᱚᱞ ᱠᱚ, ᱟᱠᱚᱣᱟᱜ ᱜᱷᱟᱴ ᱨᱮᱫᱚ ᱟᱠᱚ ᱠᱚ ᱡᱚᱵᱮᱜᱼᱟ᱾ ᱚᱱᱟ ᱫᱤᱣᱲᱤ ᱜᱷᱟᱴ ᱫᱚ ᱚᱱᱟ ᱫᱚ ᱟᱞᱮ ᱢᱟᱹᱡᱷᱤ ᱢᱚᱦᱚᱞᱟᱜ ᱠᱟᱱ, ᱢᱟᱹᱡᱷᱤ ᱜᱮᱞᱮ ᱵᱮᱱᱟᱣ ᱟᱠᱟᱫ ᱫᱚ ᱥᱮᱫᱟᱭ ᱟᱹᱜᱤᱞ ᱦᱟᱯᱲᱟᱢ ᱠᱷᱚᱱᱟᱜ, ᱚᱱᱟ ᱫᱚ ᱵᱟᱞᱮ ᱡᱚᱵᱮ ᱦᱚᱪᱚ ᱟᱠᱚᱣᱟ᱾ ᱟᱨ ᱚᱸᱰᱮ ᱢᱟ ᱢᱤᱫᱴᱟᱝ ᱠᱟᱛᱷᱟ ᱨᱟᱠᱟᱵ ᱠᱟᱱᱟ ᱡᱮ ᱵᱟᱝᱟ ᱠᱚᱨᱞᱟᱵᱩᱱᱤ, ᱠᱟᱫᱚ, ᱞᱤᱢᱵᱩᱯᱟᱲ, ᱵᱟᱥᱯᱟᱲ ᱟᱹᱛᱩ ᱢᱟ ᱱᱟᱦᱟᱜ ᱠᱚ ᱵᱟᱨᱚᱱ ᱟᱠᱟᱫ ᱠᱚᱣᱟ ᱢᱮᱱᱛᱮ ᱠᱚ ᱢᱮᱱᱟ᱾ ᱚᱱᱟ ᱫᱚ ᱛᱤᱱᱟᱹᱜ ᱥᱟᱹᱨᱤ ᱟᱨ ᱛᱤᱱᱟᱹᱜ ᱠᱷᱟᱹᱞᱤ? ᱱᱩᱠᱩ ᱥᱮᱸᱜᱮᱞ ᱥᱚᱝᱜᱚᱴᱷᱚᱱ ᱵᱟᱝ ᱫᱚ ᱟᱠᱚᱣᱟᱜ ᱢᱚᱪᱟ ᱨᱮᱠᱚ ᱡᱚ ᱵᱟᱦᱟᱭᱮᱫ, ᱪᱮ ᱚᱱᱟ ᱫᱚ ᱥᱟᱹᱨᱤ ᱛᱮᱜᱮ ᱱᱩᱠᱩ ᱫᱚ ᱯᱩᱱᱭᱟᱹ ᱢᱟᱹᱡᱷᱤ ᱫᱚᱠᱚ ᱵᱟᱨᱚᱱ ᱟᱠᱟᱫ ᱠᱚᱣᱟ ᱢᱮᱱᱛᱮ? ᱵᱟᱝᱟ, ᱢᱟᱹᱡᱷᱤ ᱵᱟᱞᱮ ᱵᱟᱰᱟᱭ ᱟᱠᱟᱫᱼᱟ᱾ ᱛᱮᱦᱮᱧ ᱟᱞᱮ ᱫᱚ ᱥᱳᱥᱟᱞ ᱢᱤᱰᱤᱭᱟ ᱨᱮ ᱢᱤᱫᱴᱟᱝ ᱵᱷᱟᱭᱨᱟᱞᱚᱜ ᱠᱟᱱᱟ ᱡᱮ ᱵᱟᱝᱟ, ᱡᱮ ᱠᱚᱨᱞᱟᱵᱩᱱᱤ, ᱠᱟᱫᱚ, ᱵᱟᱥᱯᱟᱲ, ᱞᱤᱢᱵᱩᱯᱟᱲ ᱢᱟᱹᱡᱷᱤ ᱵᱟᱵᱟ ᱫᱚᱠᱚ ᱵᱟᱨᱚᱱ ᱟᱠᱟᱫ ᱠᱚᱣᱟ ᱢᱮᱱᱛᱮ ᱱᱟᱦᱟᱜ ᱢᱮᱱ ᱦᱚᱪᱚᱭᱮᱫᱼᱟ ᱠᱚ᱾ ᱚᱱᱟ ᱫᱚ ᱟᱠᱚᱣᱟᱜ ᱢᱚᱪᱟ ᱨᱮᱜᱮ ᱠᱚ ᱡᱚ ᱵᱟᱦᱟᱭᱮᱫᱼᱟ᱾ ᱟᱞᱮ ᱫᱚ ᱵᱟᱞᱮ ᱧᱮᱞ ᱟᱠᱟᱫᱼᱟ, ᱵᱟᱞᱮ ᱡᱟᱣᱨᱟ ᱟᱠᱟᱱᱟ, ᱵᱟᱞᱮ ᱵᱟᱨᱚᱱ ᱟᱠᱟᱫ ᱠᱚᱣᱟ᱾ ᱱᱚᱣᱟ ᱫᱚ ᱮᱲᱮ ᱠᱟᱛᱷᱟ ᱠᱟᱱᱟ᱾ ᱛᱚ ᱡᱚ ᱱᱚᱣᱟ ᱥᱮᱸᱜᱮᱞ ᱥᱚᱝᱜᱚᱴᱷᱚᱱ ᱱᱚᱣᱟ ᱢᱤᱫᱴᱟᱝ ᱮᱲᱮ ᱠᱟᱛᱷᱟ ᱠᱚ ᱨᱚᱲᱮᱫᱼᱟ, ᱱᱩᱠᱩ ᱥᱮᱸᱜᱮᱞ ᱥᱚᱝᱜᱚᱴᱷᱚᱱ ᱡᱟᱦᱟᱸ ᱛᱤᱱᱟᱹᱜ ᱥᱟᱞᱠᱷᱟᱱ ᱢᱩᱨᱢᱩ ᱨᱮᱱ ᱵᱟᱝ ᱫᱚ ᱤᱡ ᱡᱚᱢ ᱠᱚ, ᱵᱟᱝ ᱫᱚ ᱫᱷᱤᱨᱤ ᱡᱚᱢ ᱠᱚ, ᱱᱩᱠᱩ ᱡᱮ ᱢᱤᱫᱴᱟᱝ ᱢᱤᱫᱴᱟᱝ ᱠᱟᱛᱷᱟ ᱮᱲᱮ ᱠᱚ ᱨᱚᱲᱮᱫᱼᱟ, ᱱᱩᱠᱩ ᱥᱟᱞᱠᱷᱟᱱ ᱢᱩᱨᱢᱩ ᱨᱮᱱ ᱩᱱᱠᱩ ᱥᱮᱛᱟ ᱪᱮᱫ ᱵᱤᱱ ᱢᱮᱛᱟ ᱠᱚᱣᱟ ᱟᱹᱵᱤᱱ? ᱩᱱᱠᱩ ᱫᱚ ᱰᱷᱟᱹᱨᱣᱟᱹᱜ ᱨᱮ ᱨᱟᱪᱟ ᱠᱟᱛᱮ ᱨᱩᱠᱩ ᱟᱠᱚ ᱢᱟ᱾ ᱛᱚ ᱢᱤᱫᱴᱤᱡ ᱵᱟᱵᱟ ᱦᱚᱲ ᱱᱟᱜ ᱟᱵᱚ ᱥᱩᱨ ᱨᱮ ᱢᱮᱱᱟᱭᱟ, ᱩᱱᱤᱭᱟᱜ ᱢᱚᱪᱟ ᱠᱷᱚᱱ ᱠᱟᱹᱴᱤᱡ ᱠᱷᱟᱴᱚ ᱢᱟᱪᱷᱟ ᱛᱮᱵᱚᱱ ᱟᱸᱡᱚᱢ ᱧᱚᱜᱟ᱾ ᱛᱚ ᱵᱟᱵᱟ, ᱟᱹᱵᱤᱱᱟᱜ ᱠᱷᱟᱴᱚ ᱢᱟᱪᱷᱟ ᱛᱮ ᱩᱯᱨᱩᱢ᱾ ᱟᱹᱞᱤᱧ ᱫᱚ ᱠᱚᱨᱞᱟᱵᱩᱱᱤ ᱢᱟᱹᱡᱷᱤ ᱦᱚᱯᱚᱱ ᱠᱟᱹᱱᱟᱹᱧ᱾ ᱤᱧ ᱫᱚ, ᱤᱧᱟᱹᱜ ᱧᱩᱛᱩᱢ ᱫᱚ ᱫᱩᱠᱷᱤᱭᱟᱹ ᱢᱩᱨᱢᱩ᱾ ᱛᱚ ᱛᱮᱦᱮᱧ ᱱᱚᱣᱟ ᱵᱟᱥᱯᱟᱲᱟ ᱟᱹᱛᱩ ᱴᱚᱴᱷᱟ ᱨᱮᱵᱤᱱ ᱦᱮᱡ ᱞᱮᱱ ᱛᱟᱦᱮᱸ ᱫᱚ, ᱪᱮᱫ ᱢᱟᱹᱡᱷᱤ ᱵᱟᱵᱟ ᱦᱚᱦᱚᱣᱟᱫ ᱯᱮ ᱛᱟᱦᱮᱸᱫ, ᱛᱮᱦᱮᱧ ᱚᱠᱟ ᱪᱮᱫ ᱱᱟᱹᱢᱤᱛᱮ ᱛᱮᱦᱮᱧ ᱱᱚᱰᱮ ᱫᱩᱯᱲᱩᱵ ᱛᱟᱦᱮᱸ ᱠᱟᱱᱟ? ᱱᱚᱰᱮ ᱫᱩᱯᱲᱩᱵ ᱛᱟᱦᱮᱸ ᱠᱟᱱᱟ ᱫᱚ ᱵᱤᱱᱟᱹ ᱦᱟᱺᱰᱤ ᱯᱟᱹᱨᱣᱟᱹ ᱛᱮᱠᱚ ᱵᱷᱟᱸᱰᱟᱱᱚᱜ ᱠᱟᱱᱟ ᱦᱩᱱᱟᱹᱝ ᱵᱮᱨᱮᱞ ᱫᱟᱜ ᱛᱮ᱾ ᱟᱞᱮ ᱢᱟ ᱱᱚᱣᱟ ᱵᱟᱞᱮ ᱥᱩᱠᱟᱜ ᱠᱟᱱᱟ᱾ ᱪᱮᱠᱟᱛᱮ? ᱥᱮᱫᱟᱭ ᱠᱷᱚᱱ ᱵᱮᱨᱮᱞ ᱫᱟᱜ ᱛᱮ ᱵᱟᱞᱮ ᱵᱚᱸᱜᱟ ᱟᱠᱟᱫ᱾ ᱪᱷᱟᱹᱴᱭᱟᱹᱨ ᱨᱮ ᱡᱮᱛᱮ ᱜᱮ ᱟᱞᱮ ᱢᱟ ᱦᱟᱺᱰᱤ ᱵᱟᱝᱠᱷᱟᱱ ᱵᱟᱞᱮ ᱠᱟᱹᱢᱤ ᱫᱟᱲᱮᱭᱟᱜ ᱠᱟᱱᱟ᱾ ᱛᱚ ᱛᱮᱦᱮᱧ ᱱᱚᱰᱮ ᱢᱤᱫᱴᱟᱝ ᱠᱟᱛᱷᱟ ᱟᱸᱡᱚᱢᱚᱜ ᱠᱟᱱ ᱛᱟᱦᱮᱸ ᱫᱚ ᱪᱮ, ᱟᱨ ᱟᱯᱮᱭᱟᱜ ᱫᱩᱯᱩᱲᱩᱵ ᱵᱷᱤᱛᱨᱤ ᱨᱮ ᱠᱟᱛᱷᱟ ᱯᱮ ᱯᱷᱚᱴᱮᱞᱟ ᱡᱮ ᱩᱱᱠᱤᱱ ᱵᱟᱨᱭᱟ ᱥᱮᱸᱜᱮᱞ ᱥᱚᱝᱜᱚᱴᱷᱚᱱ ᱨᱮ ᱡᱟᱦᱟᱱᱟᱜ ᱠᱤᱱ ᱢᱮᱥᱟ ᱟᱠᱟᱱ ᱱᱚᱣᱟ ᱟᱵᱚᱨᱮᱱ ᱢᱟᱱᱮ ᱥᱟᱨᱱᱟ ᱫᱷᱚᱨᱚᱢ ᱦᱚᱲ ᱠᱚ, ᱛᱚ ᱛᱮᱦᱮᱧ ᱩᱱᱠᱤᱱ ᱠᱚ ᱦᱚᱦᱚ ᱟᱹᱜᱩ ᱞᱮᱫ ᱠᱤᱱ ᱛᱟᱦᱮᱸ ᱱᱚᱣᱟ ᱫᱷᱚᱨᱚᱢ ᱟᱠᱷᱲᱟ ᱯᱟᱹᱴᱤᱭᱟᱹ ᱪᱮᱛᱟᱱ ᱨᱮ, ᱛᱚ ᱩᱱᱠᱤᱱ ᱪᱮᱫ ᱥᱟᱡᱮᱥᱚᱱ ᱯᱮ ᱮᱢᱟᱫ ᱠᱤᱱ ᱠᱷᱟᱹᱛᱤᱨ ᱛᱮᱦᱮᱧ ᱱᱚᱰᱮ ᱟᱹᱵᱤᱱ ᱟᱯᱮ ᱛᱟᱞᱟ ᱠᱷᱚᱱ ᱵᱮᱨᱮᱫ ᱵᱟᱹᱜᱤ ᱠᱟᱛᱮ ᱠᱤᱱ ᱥᱟᱦᱟᱭᱮᱱᱟ? ᱟᱞᱮ ᱢᱟ ᱩᱱᱠᱤᱱ ᱢᱟ ᱱᱚᱣᱟ ᱟᱵᱚ ᱥᱚᱢᱟᱡᱽ ᱨᱮᱜᱮ ᱞᱮ ᱫᱚᱦᱚ ᱠᱤᱱᱟ ᱢᱮᱱᱛᱮ ᱞᱮ ᱢᱮᱱ ᱞᱟᱜᱼᱟ᱾ ᱵᱟᱸᱥᱯᱟᱲ ᱢᱟᱹᱡᱷᱤ ᱵᱟᱵᱟ ᱪᱮᱫ ᱮ ᱜᱩᱱᱦᱟᱹ ᱞᱟᱜᱼᱟ, ᱪᱮᱫ ᱠᱚ ᱪᱤᱠᱟ ᱞᱮᱫᱟ, ᱟᱞᱮ 10ᱴᱤ ᱢᱟᱹᱡᱷᱤ ᱫᱩᱲᱩᱵ ᱠᱟᱛᱮ ᱞᱮ ᱱᱚᱰᱮ ᱞᱮ ᱜᱚᱴᱟ ᱠᱮᱜᱼᱟ ᱦᱩᱱᱟᱹᱝ, ᱟᱞᱮ ᱞᱮ ᱴᱷᱟᱹᱣᱠᱟᱹ ᱠᱮᱜᱼᱟ ᱦᱩᱱᱟᱹᱝ, ᱫᱮ ᱛᱮᱦᱮᱧ ᱠᱷᱚᱱ ᱫᱚ ᱱᱩᱭ ᱦᱚᱯᱚᱱ ᱦᱚᱸ ᱦᱚᱯᱚᱱ ᱠᱟᱱ ᱜᱮᱭᱟᱭ, ᱱᱩᱭ ᱦᱚᱸ ᱟᱯᱮ ᱥᱟᱞᱟᱜᱤᱡ ᱠᱟᱱ ᱜᱮᱭᱟᱭ, ᱴᱚᱞᱟ ᱨᱮᱫᱚ ᱴᱚᱞᱟ ᱨᱮᱜᱮ ᱛᱟᱦᱮᱱ ᱢᱮ ᱞᱮ ᱢᱮᱱ ᱞᱮᱜᱼᱟ᱾ ᱟᱡ ᱫᱚ ᱚᱱᱟ ᱨᱮᱞᱮ ᱢᱮᱱ ᱵᱟᱲᱟ ᱟᱫᱮᱭᱟ, ᱩᱴᱷᱟᱹᱣ ᱮᱱᱟ ᱵᱮᱨᱮᱫ ᱠᱟᱛᱮ᱾ ᱛᱚ ᱱᱩᱱᱟᱹᱜ ᱰᱷᱮᱨ ᱢᱟᱹᱡᱷᱤ ᱵᱟᱵᱟ ᱠᱚ ᱛᱮᱦᱮᱧ ᱱᱚᱣᱟ ᱯᱟᱹᱴᱤ ᱪᱮᱛᱟᱱ ᱨᱮᱯᱮ ᱫᱩᱲᱩᱵ ᱞᱮᱱᱟ, ᱫᱚ ᱟᱡᱟᱜ ᱫᱚ ᱞᱟᱡᱟᱣ ᱥᱚᱨᱚᱢ ᱫᱚ ᱛᱟᱦᱮᱸ ᱠᱟᱱ ᱛᱟᱭᱟ ᱡᱮ ᱵᱟᱝᱟ ᱛᱮᱦᱮᱧ ᱱᱩᱱᱟᱹᱜ ᱰᱷᱮᱨ 10 ᱜᱚᱴᱟᱝ ᱢᱟᱹᱡᱷᱤ ᱵᱟᱵᱟᱭ ᱵᱮᱨᱮᱫ ᱵᱟᱹᱜᱤ ᱟᱠᱟᱫ ᱯᱮᱭᱟ? ᱛᱮᱦᱮᱧ ᱱᱩᱭ ᱡᱮ ᱵᱮᱨᱮᱫ ᱵᱟᱹᱜᱤ ᱟᱠᱟᱫ ᱯᱮᱭᱟ ᱱᱩᱱᱟᱹᱝ ᱜᱚᱴᱮᱡ ᱢᱟᱹᱡᱷᱤ ᱵᱟᱵᱟ ᱠᱚ, ᱛᱮᱦᱮᱧ ᱚᱱᱟ ᱵᱟᱨᱮᱛᱮ ᱟᱹᱵᱤᱱ ᱪᱮᱫ ᱵᱤᱱ ᱢᱮᱱᱟ? ᱚᱱᱟ ᱫᱚ ᱟᱞᱮ ᱞᱮᱵᱮᱫ ᱠᱮᱫ ᱞᱮᱭᱟᱭ᱾ 10 ᱜᱚᱴᱟᱝ ᱢᱟᱹᱡᱷᱤ ᱵᱟᱵᱟ ᱞᱮ ᱦᱮᱡ ᱞᱮᱱᱟ ᱪᱮ ᱟᱞᱮ ᱞᱮᱵᱮᱫ ᱦᱚᱴᱚ ᱠᱟᱜ ᱞᱮᱭᱟᱭ᱾ ᱟᱹᱰᱤ ᱟᱹᱰᱤ ᱥᱟᱨᱦᱟᱣ᱾ ᱛᱚ ᱢᱟᱹᱡᱷᱤ ᱵᱟᱵᱟ, ᱛᱮᱦᱮᱧ ᱱᱩᱱᱟᱹᱜ ᱜᱚᱴᱟᱝ ᱢᱟᱹᱡᱷᱤ ᱵᱤᱱ ᱦᱚᱦᱚᱣᱟᱫ ᱠᱚ ᱛᱟᱦᱮᱸᱫ, ᱛᱮᱦᱮᱧ ᱱᱩᱭ ᱥᱮᱸᱜᱮᱞ ᱥᱚᱝᱜᱚᱴᱷᱚᱱ ᱨᱮ ᱡᱟᱦᱟᱸᱭ ᱵᱟᱨᱭᱟ ᱯᱚᱨᱤᱵᱟᱨ ᱠᱤᱱ ᱢᱮᱥᱟ ᱟᱠᱟᱱ, ᱛᱮᱦᱮᱧ ᱱᱚᱰᱮ ᱱᱚᱣᱟ ᱯᱟᱹᱴᱤ ᱪᱮᱛᱟᱱ ᱨᱮ ᱦᱚᱦᱚᱣᱟᱫ ᱠᱤᱱ ᱛᱟᱦᱮᱱᱚᱜ, ᱛᱚ ᱩᱱᱠᱤᱱ ᱪᱮᱫ ᱥᱟᱡᱮᱥᱚᱱ ᱠᱤᱱ ᱞᱟᱹᱭ ᱦᱚᱴᱚᱣᱟᱫ ᱵᱤᱱᱟ? ᱟᱨ ᱱᱩᱱᱟᱹᱜ ᱰᱷᱮᱨ ᱢᱟᱹᱡᱷᱤ ᱵᱟᱵᱟ ᱠᱚ ᱦᱮᱡ ᱞᱮᱱ ᱛᱟᱦᱮᱸᱫ, ᱩᱱᱠᱩ ᱪᱮᱫ ᱦᱩᱫᱤᱥ ᱠᱤᱱ ᱮᱢ ᱦᱚᱴᱚᱣᱟᱫ ᱠᱚᱣᱟ ᱩᱱᱠᱩ? ᱚᱱᱠᱟ ᱢᱟ ᱟᱹᱞᱤᱧ ᱦᱚᱸᱞᱤᱧ ᱦᱚᱦᱚᱣᱟᱫ ᱠᱚ ᱛᱟᱦᱮᱸᱫ ᱜᱮ, ᱛᱚ ᱪᱮᱫ ᱦᱚᱸ ᱚᱱᱠᱟ ᱫᱚ ᱵᱟᱭ ᱞᱟᱹᱭ ᱦᱚᱴᱚᱣᱟᱫ ᱞᱮᱭᱟ᱾ ᱦᱩᱲᱢᱩᱲᱤᱭᱟᱹ ᱵᱮᱨᱮᱫ ᱮᱱᱟᱭ, ᱩᱴᱷᱟᱹᱣ ᱮᱱᱟᱭ, ᱢᱮᱱᱟᱭ, "ᱦᱟᱯᱮ ᱯᱷᱳᱱ ᱠᱚ ᱯᱷᱳᱱ ᱟᱠᱟᱫ ᱠᱚ, ᱩᱱᱤᱧ ᱯᱷᱳᱱ ᱨᱤᱧ ᱜᱟᱞᱢᱟᱨᱟᱣ ᱞᱮᱜᱮ᱾" ᱚᱱᱟ ᱧᱩᱛᱩᱢ ᱛᱮ ᱪᱟᱞᱟᱣ ᱮᱱᱟᱭ᱾ ᱛᱚᱵᱮ ᱩᱱ ᱡᱚᱦᱚᱜ ᱠᱷᱚᱱ ᱢᱟᱱᱮ ᱜᱚᱴᱮ 2ᱴᱟ ᱜᱟᱱᱮ ᱪᱟᱞᱟᱣ ᱮᱱᱟᱭ, 2ᱴᱟ ᱠᱷᱚᱱ ᱱᱤᱛᱚᱜ ᱢᱟᱱᱮ 5ᱴᱟ 6ᱴᱟ ᱦᱩᱭᱩᱜ ᱞᱟᱹᱜᱤᱫ᱾ ᱛᱚ ᱱᱚᱰᱮ ᱢᱤᱫᱴᱟᱝ ᱠᱟᱛᱷᱟ ᱨᱟᱠᱟᱵ ᱠᱟᱱᱟ ᱡᱮ ᱠᱚᱨᱞᱟᱵᱩᱱᱤ, ᱠᱟᱫᱚᱵ, ᱵᱟᱥᱯᱟᱲ, ᱞᱤᱢᱵᱩᱯᱟᱲ ᱢᱟ ᱱᱟᱦᱟᱜ ᱠᱚ ᱵᱟᱨᱚᱱ ᱟᱠᱟᱫ ᱯᱮᱭᱟ ᱢᱮᱱᱛᱮ ᱠᱟᱛᱷᱟ ᱱᱟᱦᱟᱜ ᱱᱚᱜᱼᱚᱭ ᱥᱳᱥᱟᱞ ᱢᱤᱰᱤᱭᱟ ᱠᱚᱨᱮ ᱟᱨ ᱵᱟᱠᱷᱟᱱ ᱱᱚᱜᱼᱚᱭ ᱱᱟᱦᱟᱜ ᱠᱚ ᱵᱷᱟᱭᱨᱟᱞᱮᱜᱼᱟ᱾ ᱡᱮ ᱚᱱᱟ ᱫᱚ ᱛᱤᱱᱟᱹᱜ ᱥᱟᱹᱨᱤ, ᱛᱤᱱᱟᱹᱜ ᱠᱷᱟᱹᱞᱤ, ᱪᱮ ᱥᱟᱹᱨᱤ ᱛᱮᱜᱮ ᱟᱯᱮ ᱯᱩᱱᱭᱟᱹ ᱟᱹᱛᱩ ᱫᱚᱠᱚ ᱵᱟᱨᱚᱱ ᱟᱠᱟᱫ ᱯᱮᱭᱟ? ᱟᱫᱚ ᱱᱚᱣᱟ ᱢᱟ ᱱᱟᱦᱟᱜ ᱟᱞᱮ ᱢᱟᱞᱮ ᱵᱟᱝᱞᱮ ᱵᱟᱲᱟᱭ ᱜᱚᱫ ᱟᱠᱟᱫᱼᱟ᱾ ᱡᱩᱫᱤ ᱟᱠᱚ ᱠᱚ ᱵᱮᱱᱟᱣ ᱠᱟᱛᱮ ᱠᱚ ᱟᱲᱟᱜ ᱟᱠᱟᱫᱼᱟ, ᱥᱮ ᱠᱚ ᱵᱟᱰᱟᱭ ᱦᱚᱪᱚ ᱟᱠᱟᱫ ᱠᱚᱣᱟ, ᱛᱚ ᱚᱱᱟ ᱠᱷᱟᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱟᱞᱟᱜ ᱟᱹᱞᱤᱧ ᱦᱚᱸ ᱥᱟᱹᱜᱟᱹᱭ ᱛᱟᱹᱞᱤᱧ ᱫᱚ ᱢᱮᱱᱟᱜ ᱜᱮᱭᱟ, ᱩᱱᱠᱩ ᱦᱚᱸᱞᱤᱧ ᱠᱩᱞᱤ ᱠᱚᱣᱟ᱾ ᱟᱨ ᱵᱟᱝᱠᱷᱟᱱ ᱟᱹᱞᱤᱧ ᱦᱚᱸ ᱢᱟᱱᱮ ᱱᱚᱰᱮ ᱥᱩᱢᱩᱝ ᱫᱚ ᱵᱟᱝᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱫᱤ ᱢᱮᱱᱟ ᱵᱟᱝᱟ ᱱᱩᱠᱩ ᱢᱟᱹᱡᱷᱤ ᱞᱮ ᱵᱟᱨᱚᱱ ᱟᱠᱟᱫ ᱠᱚᱣᱟ, ᱮᱱᱠᱷᱟᱱ ᱫᱚᱞᱤᱧ ᱢᱟᱱᱟᱣ ᱵᱟᱛᱟᱣᱟ᱾ ᱟᱨ ᱡᱩᱫᱤ ᱩᱱᱠᱩ ᱵᱟᱝ ᱠᱚ ᱢᱮᱱᱮᱜᱼᱟ, ᱮᱱᱠᱷᱟᱱ ᱫᱚ ᱟᱹᱞᱤᱧ ᱦᱚᱸ ᱵᱟᱹᱞᱤᱧ ᱢᱟᱱᱟᱣ ᱵᱟᱛᱟᱣ ᱜᱮᱭᱟ᱾ ᱛᱚ ᱛᱮᱦᱮᱧ ᱱᱩᱱᱟᱹᱜ ᱢᱟᱨᱟᱝ ᱫᱷᱚᱨᱚᱢ ᱟᱠᱷᱲᱟ ᱨᱮ ᱢᱤᱫᱴᱟᱝ ᱯᱟᱹᱴᱤᱭᱟᱹ ᱪᱮᱛᱟᱱ ᱨᱮ ᱱᱩᱭ ᱢᱟᱱᱮ ᱡᱟᱦᱟᱸᱭ ᱫᱚ ᱱᱟᱦᱟᱜ ᱵᱟᱝᱟ ᱵᱚᱱ ᱢᱮᱱ ᱩᱛᱟᱹᱨᱟ ᱵᱟᱭᱱᱟ ᱮᱠᱨᱟ ᱵᱚᱱ ᱠᱩᱣᱟᱨ ᱴᱩᱰᱩ ᱡᱟᱦᱟᱸ ᱵᱤᱱ ᱦᱚᱦᱚᱣᱟᱫᱮ ᱛᱟᱦᱮᱱ ᱚᱱᱟ ᱫᱷᱚᱨᱚᱢ ᱟᱠᱷᱲᱟ ᱯᱟᱹᱴᱤ ᱪᱮᱛᱟᱱ ᱨᱮ, ᱛᱮᱦᱮᱧ ᱱᱩᱱᱟᱹᱝ ᱜᱟᱱ ᱫᱮᱥ 10 ᱜᱚᱴᱟᱝ ᱢᱟᱹᱡᱷᱤ ᱵᱟᱵᱟ ᱠᱚᱭ ᱵᱮᱨᱮᱫ ᱵᱟᱹᱜᱤ ᱟᱠᱟᱫ ᱠᱚᱣᱟ, ᱱᱚᱣᱟ ᱨᱮᱭᱟᱜ ᱛᱤᱱᱟᱹᱜ ᱯᱨᱚᱵᱷᱟᱵᱽ ᱵᱟᱡᱟᱣᱟᱭᱟ ᱚᱱᱟ ᱵᱤᱱ ᱞᱟᱹᱭ ᱧᱚᱜ ᱵᱤᱱ᱾ ᱛᱚ ᱱᱚᱣᱟ ᱨᱮᱭᱟᱜ ᱯᱨᱚᱵᱷᱟᱵᱽ ᱢᱟ ᱵᱟᱡᱟᱣ ᱜᱮᱭᱟ, ᱵᱟᱡᱟᱣ ᱜᱮᱭᱟ᱾ ᱟᱨ ᱛᱟᱯᱚᱨᱮ ᱵᱷᱟᱨᱚᱛ ᱡᱟᱠᱟᱛ ᱨᱮᱱ ᱢᱟᱹᱡᱷᱤ ᱯᱟᱨᱜᱟᱱᱟ ᱦᱚᱸᱠᱚ ᱧᱮᱞ ᱫᱟᱲᱮᱭᱟᱜ ᱢᱟ ᱟᱨ ᱱᱚᱣᱟ ᱤᱭᱩᱴᱩᱵᱽ ᱨᱮ ᱦᱚᱸ ᱵᱚ ᱟᱲᱟᱜᱮᱜᱼᱟ, ᱱᱚᱰᱮ ᱠᱷᱚᱱ ᱜᱮᱠᱚ ᱵᱟᱲᱟᱭ ᱫᱟᱲᱮᱭᱟᱜ ᱢᱟ ᱚᱠᱚᱭ ᱠᱟᱱᱟ ᱵᱚᱱ ᱵᱮᱥ ᱦᱚᱲ ᱟᱨ ᱚᱠᱚᱭ ᱠᱟᱱᱟ ᱵᱚᱱ ᱠᱷᱟᱨᱟᱯ ᱦᱚᱲ᱾ ᱛᱚ ᱱᱚᱣᱟ ᱵᱟᱹᱛᱤᱞ ᱠᱟᱛᱮ ᱤᱧ ᱢᱟ ᱤᱧᱤᱡ ᱦᱚᱯᱚᱱ ᱢᱮᱱᱛᱮ ᱱᱚᱣᱟ ᱢᱟᱲᱟᱝ ᱨᱮ ᱯᱮ ᱯᱮ ᱫᱷᱟᱣ ᱤᱧ ᱦᱚᱦᱚ ᱛᱟᱦᱮᱸᱫ, ᱯᱮ ᱯᱮ ᱫᱷᱟᱣ ᱤᱧᱟᱹᱜ ᱫᱷᱚᱨᱚᱢ ᱟᱠᱷᱲᱟ ᱛᱮ ᱟᱡ ᱯᱮᱲᱟᱭ ᱢᱮᱥᱟᱭ ᱞᱟᱹᱜᱤᱫ ᱛᱮ, ᱩᱱ ᱨᱮᱦᱚᱸ ᱵᱟᱭ ᱦᱮᱡ ᱞᱮᱱᱟ᱾ ᱛᱚ ᱱᱚᱰᱮ ᱠᱷᱚᱱ ᱜᱮ ᱩᱱᱠᱩ ᱢᱟᱹᱡᱷᱤ ᱯᱟᱨᱜᱟᱱᱟ ᱢᱚᱦᱚᱞ ᱦᱚᱸᱠᱚ ᱵᱟᱲᱟᱭ ᱫᱟᱲᱮᱭᱟᱜ ᱢᱟ ᱡᱮ ᱚᱠᱚᱭ ᱠᱟᱱᱟᱭ ᱵᱮᱥ ᱦᱚᱲ, ᱤᱧ ᱠᱟᱹᱱᱟᱹᱧ ᱪᱮ ᱟᱡ ᱠᱟᱱᱟᱭ ᱥᱟᱢᱤ ᱠᱩᱢᱟᱨ ᱴᱩᱰᱩ᱾ ᱛᱚ ᱱᱚᱣᱟ ᱫᱤᱣᱲᱤ ᱛᱩᱯᱩᱱ ᱜᱷᱟᱴ ᱨᱮ ᱩᱱᱠᱩ ᱠᱚ ᱟᱬᱜᱚᱱ ᱠᱷᱟᱱ ᱩᱱᱠᱩ ᱯᱮ ᱴᱮᱠᱟᱣ ᱫᱟᱨᱟᱢ ᱠᱚᱣᱟ ᱪᱮ ᱱᱩᱠᱩ ᱫᱚᱯᱮ ᱟᱲᱟᱜ ᱠᱚ ᱜᱮᱭᱟ? ᱱᱚᱣᱟ ᱫᱚ ᱡᱮᱦᱮᱛᱩ ᱟᱞᱮ ᱞᱮ ᱢᱮᱱᱟ ᱵᱮᱨᱮᱞ ᱫᱟᱜ ᱛᱮᱠᱚ ᱵᱷᱟᱸᱰᱟᱱᱚᱜᱼᱟ, ᱵᱮᱨᱮᱞ ᱫᱟᱜ ᱛᱮ ᱡᱟᱦᱟᱸᱭ ᱵᱷᱟᱸᱰᱟᱱ ᱠᱚᱫᱚ ᱩᱱᱠᱩ ᱫᱚ ᱵᱟᱞᱮ ᱟᱲᱟᱜ ᱠᱚᱣᱟ᱾ ᱡᱩᱫᱤ ᱟᱞᱮᱭᱟᱜ ᱛᱟᱦᱮᱱ ᱵᱷᱳᱨ ᱞᱮ ᱟᱨ ᱞᱮ ᱵᱟᱲᱟᱭ ᱟᱠᱟᱫ ᱵᱷᱳᱨ ᱡᱩᱫᱤ ᱞᱮ ᱧᱮᱞ ᱠᱚᱣᱟ, ᱚᱸᱰᱮ ᱫᱚᱞᱮ ᱫᱟᱨᱟᱢ ᱠᱚᱜᱮᱭᱟ ᱦᱚᱠ᱾ ᱚᱸᱰᱮ ᱫᱚ ᱢᱟᱱᱮ ᱱᱮᱭᱟᱣ ᱛᱟᱯᱟᱢ ᱫᱟᱞ ᱛᱚᱞ ᱦᱚᱸ ᱦᱩᱭ ᱜᱚᱫᱚᱜᱼᱟ ᱱᱟᱦᱟᱜ, ᱴᱷᱟᱹᱣᱠᱟᱹ ᱜᱮ᱾